ᱥᱟᱱᱛᱟᱞᱤ ᱥᱟᱯᱳᱨᱴ, ᱩᱱᱠᱩ ᱫᱚ ᱚᱱᱠᱟ ᱜᱮ ᱫᱚᱨᱠᱟᱨ᱾ ᱟᱢ ᱫᱚ ᱠᱟᱹᱴᱤᱡ ᱜᱮᱭᱟᱢ, ᱚᱱᱟ ᱠᱚᱫᱚ ᱵᱟᱢ ᱵᱟᱰᱟᱭᱟ, ᱟᱞᱚᱢ ᱢᱮᱱᱟ᱾ अरे, कहना क्या चाहते हो? ᱯᱩᱭᱞᱩ ᱨᱮ ᱡᱷᱚᱛᱚ ᱜᱮ ᱡᱚᱦᱟᱨ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱥᱟᱱᱛᱟᱞᱤ ᱴᱤᱯᱥ ᱨᱮ᱾ ᱛᱚ ᱯᱷᱨᱮᱱᱰ ᱥᱮ ᱤᱧ ᱨᱮᱱ ᱜᱟᱛᱮ ᱠᱚ ᱡᱟᱦᱟᱸᱭ ᱜᱮ ᱱᱤᱛᱚᱜ ᱱᱤᱭᱟᱹ ᱵᱷᱤᱰᱤᱭᱳ ᱧᱮᱞᱮᱫ ᱯᱮ, ᱱᱤᱭᱟᱹ ᱵᱷᱤᱰᱤᱭᱳ ᱧᱮᱞ ᱠᱟᱛᱮ ᱜᱮ ᱟᱯᱮ ᱵᱩᱡᱽ ᱫᱟᱲᱮᱭᱟᱜ ᱠᱟᱱ ᱛᱟᱯᱮ ᱱᱤᱭᱟᱹ ᱵᱷᱤᱰᱤᱭᱳ ᱫᱚ ᱪᱮᱫ ᱞᱟᱹᱜᱤᱫ ᱛᱮᱭᱟᱨ ᱦᱩᱭ ᱠᱟᱱᱟ᱾ ᱱᱤᱭᱟᱹ ᱵᱷᱤᱰᱤᱭᱳ ᱫᱚ ᱛᱮᱦᱮᱧ ᱫᱚ ᱥᱟᱱᱰᱮ ᱠᱟᱱᱟ, ᱛᱮᱦᱮᱧ ᱫᱚ ᱥᱟᱱᱰᱮ ᱨᱮᱱᱟᱜ ᱥᱯᱮᱥᱟᱞ ᱵᱷᱤᱰᱤᱭᱳ ᱠᱟᱱᱟ, Q&A video ᱠᱟᱱᱟ᱾ ᱛᱚ ᱤᱧ ᱡᱟᱦᱟᱸᱭ ᱜᱮ ᱡᱩᱫᱤ ᱤᱧ ᱨᱮᱱ ᱥᱟᱵᱥᱠᱨᱟᱭᱵᱟᱨ ᱥᱮ ᱵᱷᱤᱭᱩᱣᱟᱨᱥ ᱠᱚ ᱡᱟᱦᱟᱸᱭ ᱜᱮ ᱱᱤᱛᱚᱜ ᱡᱟᱦᱟᱸᱭ ᱢᱟᱲᱟᱝ ᱵᱷᱤᱰᱤᱭᱳ, ᱤᱧᱟᱹᱜ ᱢᱟᱲᱟᱝ ᱵᱷᱤᱰᱤᱭᱳ ᱠᱚ ᱧᱮᱞ ᱟᱠᱟᱫᱟ ᱠᱚ, ᱦᱟᱱᱟ ᱵᱷᱤᱰᱤᱭᱳ ᱠᱚᱨᱮ ᱡᱟᱦᱟᱸᱭ ᱜᱮ ᱠᱚᱢᱮᱱᱴ ᱟᱠᱟᱫᱟ ᱠᱚ, ᱡᱟᱦᱟᱸᱭ ᱜᱮ ᱤᱧᱟᱹᱜ ᱠᱚᱢᱮᱱᱴ ᱞᱤᱫᱤᱧᱟ ᱠᱚ, ᱡᱟᱦᱟᱸᱭ ᱜᱮ ᱵᱟᱲᱟᱭ ᱡᱚᱝ ᱠᱟᱛᱷᱟ ᱛᱟᱦᱮᱸ ᱠᱟᱱ ᱛᱟᱠᱚᱣᱟ, ᱚᱱᱟ ᱠᱚᱢᱮᱱᱴ ᱨᱮᱱᱟᱜ ᱨᱤᱯᱞᱟᱭ ᱜᱮ ᱱᱤᱭᱟᱹ ᱵᱷᱤᱰᱤᱭᱳ ᱨᱮ ᱯᱷᱩᱞ ᱯᱩᱨᱟᱹ ᱰᱤᱥᱠᱟᱥ ᱟᱠᱟᱫᱟ᱾ ᱡᱟᱦᱟᱸᱭ ᱤᱧᱟᱹᱜ ᱱᱤᱛᱚᱜ, ᱡᱟᱦᱟᱸᱭ ᱱᱤᱛᱚᱜ ᱵᱷᱤᱰᱤᱭᱳ ᱴᱟ ᱧᱮᱞᱮᱫ ᱯᱮ ᱥᱮ ᱡᱟᱦᱟᱸᱭ ᱤᱧᱟᱹᱜ ᱱᱤᱭᱟᱹ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱵᱟᱝ ᱯᱮ ᱟᱫ ᱯᱮ, ᱵᱟᱝ ᱨᱟᱹᱜᱤᱜ ᱟᱯᱮ, ᱪᱮᱫᱟᱜ ᱥᱮ ᱱᱤᱭᱟᱹ ᱵᱷᱤᱰᱤᱭᱳ ᱫᱚ ᱮᱱᱴᱟᱨᱴᱮᱱᱢᱮᱱᱴ ᱞᱟᱹᱜᱤᱫ ᱜᱮ ᱵᱮᱱᱟᱣ ᱦᱩᱭ ᱠᱟᱱᱟ᱾ ᱛᱚ ᱢᱳᱴᱤᱵᱷᱮᱥᱚᱱ ᱵᱟᱝ ᱯᱮ ᱟᱫᱟ, ᱛᱚ ᱟᱥᱟᱭᱫᱟᱹᱧ ᱫᱟᱭᱟ ᱠᱟᱛᱮ ᱵᱷᱤᱰᱤᱭᱳ ᱧᱮᱞ ᱟᱯᱮ᱾ ᱱᱤᱛᱚᱜ ᱫᱚᱵᱚ ᱵᱟᱲᱟᱭᱟᱵᱚ ᱠᱟᱞᱮᱥᱥᱚᱨ ᱦᱮᱢᱵᱨᱚᱢ ᱚᱯᱷᱤᱥᱤᱭᱟᱞ ᱮᱱᱰ ᱜᱟᱭᱤᱱ ᱥᱮᱱᱟ, ᱡᱟᱦᱟᱸ ᱩᱱᱠᱤᱱ ᱡᱟᱦᱟᱸ ᱞᱟᱹᱭ ᱠᱮᱫᱟ ᱠᱤᱱ, ᱩᱱᱠᱤᱱ ᱞᱟᱹᱭ ᱠᱮᱫᱟ ᱠᱤᱱ ᱤᱧᱟᱹᱜ ᱛᱚᱨᱚᱯ ᱠᱷᱚᱱ, ᱟᱹᱞᱤᱧᱟᱜ ᱯᱟᱦᱴᱟ ᱥᱮᱱ ᱠᱷᱚᱱ ᱟᱢ ᱫᱚ ᱯᱷᱩᱞ ᱥᱟᱯᱳᱨᱴ ᱮᱢᱟᱢ ᱠᱟᱱᱟᱞᱤᱧ᱾ ᱤᱧ ᱱᱚᱝᱠᱟ ᱥᱟᱯᱳᱨᱴ ᱞᱟᱹᱜᱤᱫ ᱤᱧᱟᱹᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱢᱮᱱᱟᱜᱼᱟ᱾ ᱛᱚ ᱤᱱᱠᱟᱹ ᱜᱮ ᱥᱟᱯᱳᱨᱴ ᱤᱫᱤᱧ ᱯᱮ, ᱛᱚ ᱯᱷᱩᱞ ᱥᱟᱯᱳᱨᱴ ᱮᱢᱟᱱ ᱯᱮ᱾ ᱱᱤᱛᱚᱜ ᱫᱚᱵᱚ ᱵᱟᱲᱟᱭᱟᱵᱚ ᱡᱷᱟᱲᱠᱷᱚᱸᱰ ᱵᱷᱤᱞᱮᱡᱽ ᱞᱟᱭᱤᱯᱷ ᱪᱮᱱᱮᱞ ᱯᱟᱦᱴᱟ ᱥᱮᱱ ᱠᱷᱚᱱ ᱠᱚᱢᱮᱱᱴ ᱟᱠᱟᱫᱟᱭ, ᱞᱟᱜᱮ ᱨᱟᱦᱚ᱾ ᱡᱷᱟᱲᱠᱷᱚᱸᱰ ᱵᱷᱤᱞᱮᱡᱽ ᱵᱚᱭ ᱡᱟᱦᱟᱸ ᱞᱟᱹᱭ ᱠᱟᱫᱟᱭ ᱡᱮ ᱞᱟᱜᱮ ᱨᱟᱦᱚ, ᱛᱚ ᱞᱟᱜᱮ ᱨᱟᱦᱚ ᱵᱩᱡᱽ ᱫᱟᱲᱮᱭᱟᱜ ᱠᱟᱱᱟ ᱯᱮ, ᱤᱭᱩᱴᱩᱵᱽ ᱨᱮ ᱵᱷᱤᱭᱩᱥ ᱦᱤᱡᱩᱜ ᱵᱟᱝ ᱦᱤᱡᱩᱜ, ᱧᱮᱞ ᱢᱮ ᱟᱹᱰᱤ ᱦᱚᱲ ᱢᱳᱴᱤᱵᱷᱮᱥᱚᱱ ᱠᱚ ᱟᱫᱟ ᱠᱚ᱾ ᱛᱚ ᱤᱱᱠᱟᱹ ᱥᱟᱯᱳᱨᱴ ᱞᱟᱹᱜᱤᱫ ᱤᱧᱟᱹᱜ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱪᱮᱫᱟᱜ ᱞᱟᱹᱭ ᱢᱮᱥᱮ ᱤᱱᱠᱟᱹ ᱢᱳᱴᱤᱵᱷᱮᱥᱚᱱ ᱮᱢ ᱞᱟᱹᱜᱤᱫ ᱤᱭᱩᱴᱩᱵᱽ ᱨᱮ ᱧᱮᱞ ᱢᱮ, ᱤᱭᱩᱴᱩᱵᱽ ᱨᱮ ᱵᱷᱤᱰᱤᱭᱳ ᱵᱮᱱᱟᱣ ᱫᱟᱵᱚ, ᱡᱷᱚᱛᱚ ᱦᱚᱲᱟᱜ ᱵᱷᱤᱰᱤᱭᱳ ᱨᱮ ᱡᱮ ᱵᱷᱤᱭᱩᱥ ᱦᱤᱡᱩᱜᱼᱟ ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱢᱟᱜ ᱡᱟᱦᱟᱸᱭ ᱵᱷᱤᱰᱤᱭᱳ ᱠᱚ ᱧᱮᱞ ᱠᱟᱛᱮ, ᱡᱟᱦᱟᱸᱭ ᱜᱮ ᱢᱤᱫ ᱦᱚᱲ ᱵᱟᱨ ᱦᱚᱲ ᱵᱷᱤᱰᱤᱭᱳ ᱠᱚ ᱧᱮᱞ ᱠᱟᱛᱮ ᱡᱩᱫᱤ ᱢᱳᱴᱤᱵᱷᱮᱥᱚᱱ ᱧᱟᱢᱟ ᱠᱚ, ᱟᱢᱟᱜ ᱵᱷᱤᱰᱤᱭᱳ ᱠᱚ ᱧᱮᱞ ᱠᱟᱛᱮ ᱡᱩᱫᱤ ᱵᱷᱟᱜᱤ ᱵᱩᱡᱷᱟᱹᱣ ᱟᱠᱚ ᱥᱮ᱾ ᱟᱨ ᱱᱤᱛᱚᱜ ᱫᱚᱵᱚ ᱵᱟᱲᱟᱭᱟᱵᱚ ᱢᱟᱱᱰᱤ ᱵᱷᱤᱰᱤᱭᱳ ᱮᱱᱰ ᱢᱤᱭᱩᱡᱤᱠ᱾ ᱩᱱᱤ ᱞᱟᱹᱭ ᱠᱟᱫᱟᱭ, "ᱫᱟᱫᱟ, ᱤᱭᱩᱴᱩᱵᱽ ᱥᱮᱴᱤᱝ ᱫᱚ ᱪᱮᱫ ᱞᱮᱠᱟ ᱫᱚᱦᱚ ᱞᱮᱠᱷᱟᱱ ᱵᱷᱟᱜᱤᱭᱟ?" ᱩᱱᱤ ᱢᱮᱱ ᱠᱟᱫᱟᱭ ᱡᱮ, "ᱫᱟᱫᱟ, ᱤᱭᱩᱴᱩᱵᱽ ᱥᱮᱴᱤᱝ ᱫᱚ ᱪᱮᱫ ᱞᱮᱠᱟ ᱫᱚᱦᱚ ᱞᱮᱠᱷᱟᱱ ᱵᱷᱟᱜᱤᱭᱟ?" ᱧᱮᱞ ᱯᱮ, ᱤᱧᱟᱹᱜ ᱯᱟᱦᱴᱟ ᱥᱮᱱ ᱠᱷᱚᱱ ᱥᱟᱡᱮᱥᱴ ᱢᱮᱭᱟ ᱞᱟᱝ, ᱤᱭᱩᱴᱩᱵᱽ ᱥᱮᱴᱤᱝ ᱫᱚ ᱟᱢ ᱡᱮᱨᱚᱠᱚᱢ ᱫᱚᱦᱚ ᱫᱟᱲᱮᱭᱟᱜᱼᱟᱢ, ᱚᱱᱟ ᱫᱚ ᱟᱢᱟᱜ ᱜᱮ ᱵᱷᱟᱜᱤᱭᱟ᱾ ᱪᱮᱫᱟᱜ ᱥᱮ ᱤᱭᱩᱴᱩᱵᱽ ᱥᱮᱴᱤᱝ ᱫᱚ ᱟᱢ, ᱤᱭᱩᱴᱩᱵᱽ ᱥᱮᱴᱤᱝ ᱫᱚ ᱟᱹᱰᱤ ᱨᱚᱠᱚᱢᱟᱜ ᱢᱮᱱᱟᱜᱼᱟ, ᱟᱢ ᱪᱮᱫ ᱞᱮᱠᱟᱢ ᱥᱮᱴᱤᱝᱟ, ᱚᱱᱟ ᱫᱚ ᱟᱢᱟᱜ, ᱟᱢ ᱴᱷᱮᱱ ᱜᱮ, ᱚᱱᱟ ᱫᱚ ᱟᱢᱟᱜ ᱯᱟᱨᱥᱚᱱᱟᱞ ᱠᱟᱱᱟ᱾ ᱤᱭᱩᱴᱩᱵᱽ ᱥᱮᱴᱤᱝ ᱫᱚ ᱟᱢ ᱡᱟᱦᱟᱸ ᱞᱮᱠᱟ ᱜᱮᱢ ᱫᱚᱦᱚ ᱫᱟᱲᱮᱭᱟᱜᱼᱟ, ᱚᱠᱟ ᱴᱟᱭᱤᱯᱟᱜ ᱪᱮᱱᱮᱞ ᱠᱨᱤᱭᱮᱴ ᱠᱟᱫᱟᱢ, ᱪᱮᱫ ᱞᱮᱠᱟ ᱥᱮᱴᱤᱝ ᱮᱢ ᱫᱚᱦᱚᱭᱮᱫᱟᱢ, ᱟᱢ ᱚᱱᱟ ᱡᱩᱫᱤ ᱯᱩᱨᱟᱹ ᱯᱷᱩᱞ ᱠᱞᱤᱭᱟᱨ ᱵᱷᱟᱵᱽ ᱛᱮᱢ ᱞᱟᱹᱭᱟ, ᱛᱟᱦᱚᱞᱮ ᱤᱧ ᱟᱢ ᱞᱟᱹᱭ ᱫᱟᱲᱮᱭᱟᱢᱟ ᱞᱟᱝ᱾ ᱵᱟᱝ, ᱱᱚᱣᱟ ᱴᱚᱯᱤᱠ ᱞᱤᱭᱮ ᱢᱤᱫᱴᱤᱝ ᱚᱞᱨᱮᱰᱤ ᱢᱤᱫᱴᱤᱝ ᱵᱷᱤᱰᱤᱭᱳ ᱵᱮᱱᱟᱣ ᱞᱟᱝ ᱟᱢ ᱮᱠᱥᱴᱨᱟ ᱠᱟᱛᱮ, ᱛᱚ ᱵᱩᱡᱽ ᱫᱟᱲᱮᱭᱟᱜ ᱠᱟᱱᱟ᱾ ᱥᱟᱱᱛᱟᱞᱤ ᱥᱟᱯᱳᱨᱴ, ᱩᱱᱠᱩ ᱫᱚ ᱚᱱᱠᱟ ᱜᱮ ᱫᱚᱨᱠᱟᱨ᱾ ᱟᱢ ᱫᱚ ᱠᱟᱹᱴᱤᱡ ᱜᱮᱭᱟᱢ, ᱚᱱᱟ ᱠᱚᱫᱚ ᱵᱟᱢ ᱵᱟᱰᱟᱭᱟ, ᱟᱞᱚᱢ ᱢᱮᱱᱟ᱾ ᱦᱮᱸ, ᱟᱢ ᱡᱟᱦᱟᱱ ᱠᱟᱛᱷᱟ ᱞᱟᱹᱭ ᱠᱮᱫᱟᱢ, ᱤᱧ ᱫᱚ ᱤᱱᱠᱟᱹ ᱜᱮ ᱫᱚᱨᱠᱟᱨ᱾ ᱤᱧ ᱦᱚᱸ ᱤᱧᱟᱹᱜ ᱯᱟᱦᱴᱟ ᱥᱮᱫ ᱠᱷᱚᱱ ᱟᱢ ᱦᱚᱸᱧ ᱥᱟᱡᱮᱥᱴ ᱢᱮᱭᱟ, ᱟᱢ ᱡᱟᱦᱟᱱ ᱠᱟᱛᱷᱟ ᱞᱟᱹᱭ ᱫᱟᱢ, ᱤᱧ ᱫᱚ ᱯᱷᱩᱞ ᱥᱟᱯᱳᱨᱴ ᱢᱮᱱᱟᱜᱼᱟ ᱤᱧᱟᱹᱜ ᱛᱚᱨᱚᱯ ᱠᱷᱚᱱ᱾ ᱟᱢ ᱡᱟᱦᱟᱱ ᱠᱟᱛᱷᱟ ᱞᱟᱹᱭ ᱠᱮᱫᱟᱢ, ᱚᱱᱟ ᱫᱚ ᱵᱟᱹᱲᱤᱡᱟᱜ ᱵᱟᱢ ᱞᱟᱹᱭ ᱠᱮᱫᱟᱢ, ᱟᱢ ᱵᱷᱟᱹᱜᱤᱭᱟᱜ ᱜᱮᱢ ᱞᱟᱹᱭ ᱠᱮᱫᱟ᱾ ᱪᱮᱫᱟᱜ ᱞᱟᱹᱭ ᱢᱮᱥᱮ, ᱩᱱᱠᱩ ᱫᱚ ᱤᱱᱠᱟᱹ ᱜᱮ ᱫᱚᱨᱠᱟᱨ ᱜᱮ ᱠᱟᱱᱟ᱾ ᱪᱮᱫᱟᱜ ᱞᱟᱹᱭ ᱢᱮᱥᱮ, ᱤᱱᱠᱟᱹ ᱡᱩᱫᱤ ᱵᱟᱠᱚ ᱠᱚᱨᱟᱣ ᱠᱷᱟᱱ, ᱟᱠᱚ ᱚᱠᱟᱨᱮ ᱥᱤᱠᱠᱷᱚ ᱧᱟᱢᱟ ᱠᱚ? ᱛᱚ ᱮᱵᱟᱨᱮ ᱢᱮᱱ ᱯᱚᱭᱮᱱᱴ ᱨᱮ ᱦᱮᱡ ᱞᱮᱱ ᱜᱮ, ᱧᱮᱞ ᱢᱮ, ᱟᱢ ᱡᱟᱦᱟᱸ ᱠᱟᱛᱷᱟ ᱞᱟᱹᱭ ᱠᱮᱫᱟᱢ, ᱚᱱᱟ ᱫᱚ ᱤᱧ ᱥᱟᱞᱟᱜ ᱟᱢ ᱥᱚᱦᱚᱢᱚᱛ ᱜᱮ᱾ ᱱᱩᱠᱩ ᱥᱟᱞᱟᱜ ᱫᱚ ᱱᱚᱝᱠᱟ ᱵᱮᱵᱚᱦᱟᱨ ᱥᱮ ᱱᱩᱠᱩ ᱥᱟᱞᱟᱜ ᱫᱚ ᱱᱚᱝᱠᱟ ᱠᱚᱨᱟᱣ ᱜᱮ ᱦᱩᱭᱩᱜᱼᱟ᱾ ᱮᱠᱪᱩᱭᱮᱞᱤ ᱱᱚᱣᱟ ᱫᱚ ᱮᱠᱪᱩᱭᱮᱞᱤ ᱜᱟᱞᱟᱛᱤ ᱫᱚ ᱵᱟᱝ ᱦᱩᱭᱩᱜᱼᱟ᱾ ᱛᱚᱵᱮ ᱤᱧ ᱫᱚ ᱡᱟᱦᱟᱸ ᱞᱟᱹᱭ ᱦᱚᱪᱚ ᱞᱮᱭᱟᱹᱧ, ᱤᱧᱟᱹᱜ ᱦᱟᱱᱟ ᱵᱷᱤᱰᱤᱭᱳ ᱟᱢ ᱱᱤᱥᱪᱚᱭ ᱧᱮᱞ ᱟᱠᱟᱫ ᱜᱮᱭᱟᱢ, ᱛᱚ ᱦᱟᱱᱟ ᱵᱷᱤᱰᱤᱭᱳ ᱨᱮ ᱤᱧ ᱞᱟᱹᱭ ᱦᱚᱪᱚ ᱞᱮᱭᱟᱹᱧ ᱡᱮ ᱩᱱᱠᱩ ᱫᱚ ᱱᱚᱝᱠᱟ ᱠᱚᱨᱟᱣ ᱠᱚᱣᱟ ᱵᱚ, ᱴᱷᱤᱠ ᱜᱮᱭᱟ, ᱛᱚᱵᱮ ᱚᱱᱟ ᱫᱚ ᱵᱷᱤᱰᱤᱭᱳ ᱠᱚᱨᱟᱣ ᱠᱟᱛᱮᱫ, ᱢᱟᱱᱮ, ᱤᱭᱩᱴᱩᱵᱽ ᱨᱮ, ᱯᱷᱮᱥᱵᱩᱠ ᱨᱮ, ᱡᱷᱚᱛᱚ ᱡᱟᱭᱜᱟ ᱨᱮ ᱵᱷᱟᱭᱨᱟᱞ ᱟᱵᱚ, ᱚᱱᱟ ᱫᱚ ᱵᱟᱹᱲᱤᱡᱟᱜ ᱠᱟᱱᱟ᱾ ᱚᱱᱟᱜᱮ ᱤᱧ ᱢᱮᱱ ᱦᱚᱪᱚ ᱞᱮᱭᱟᱹᱧ᱾ ᱩᱱᱠᱩ ᱛᱟᱦᱚᱞᱮ ᱡᱟᱦᱟᱸ ᱵᱮᱵᱚᱦᱟᱨ ᱟᱵᱚ, ᱢᱟᱱᱮ, ᱩᱱᱠᱩ ᱫᱚ ᱡᱟᱦᱟᱸ ᱥᱟᱥᱛᱤ ᱮᱢᱟ ᱠᱚᱣᱟ ᱵᱚ, ᱥᱮ ᱩᱱᱠᱩᱣᱟᱜ ᱡᱟᱦᱟᱸ, ᱩᱱᱠᱩ ᱡᱟᱦᱟᱸ ᱵᱤᱪᱟᱹᱨ ᱟᱠᱚᱣᱟ ᱵᱚ, ᱚᱱᱟ ᱫᱚ ᱵᱷᱟᱹᱜᱤᱭᱟ᱾ ᱠᱤᱱᱛᱩ ᱟᱵᱚ, ᱢᱟᱱᱮ, ᱩᱱᱠᱩᱣᱟᱜ ᱦᱚᱸ ᱡᱟᱦᱟᱸ ᱥᱟᱵ ᱱᱟᱢ ᱠᱟᱱᱟ ᱠᱚ, ᱚᱱᱟ ᱵᱷᱤᱰᱤᱭᱳ ᱦᱚᱸ ᱡᱩᱫᱤ ᱟᱢ ᱵᱮᱱᱟᱣ ᱠᱟᱛᱮᱫ, ᱢᱟᱱᱮ, ᱤᱭᱩᱴᱩᱵᱽ ᱠᱚᱨᱮ, ᱟᱨᱚ ᱮᱴᱟᱜ ᱮᱴᱟᱜ ᱜᱨᱩᱯ ᱠᱚᱨᱮ ᱡᱩᱫᱤ ᱟᱯᱞᱳᱰ ᱟᱢ, ᱚᱱᱟ ᱫᱚ ᱵᱟᱹᱲᱤᱡᱟᱜ ᱠᱟᱱᱟ᱾ ᱪᱮᱫᱟᱜ ᱞᱟᱹᱭ ᱢᱮ, ᱧᱮᱞ ᱢᱮ, ᱡᱷᱚᱛᱚ ᱵᱷᱤᱰᱤᱭᱳ ᱡᱷᱚᱛᱚ ᱡᱟᱭᱜᱟ ᱨᱮᱫᱚ ᱵᱟᱝ ᱪᱟᱹᱞᱩᱜ ᱜᱮᱭᱟ, ᱚᱱᱟ ᱢᱟ ᱟᱢ ᱵᱩᱡᱷᱟᱹᱣ ᱜᱮᱭᱟ᱾ ᱛᱚ ᱤᱧᱟᱹᱜ ᱯᱟᱦᱴᱟ ᱥᱮᱱ ᱠᱷᱚᱱ ᱚᱱᱟᱜᱮ ᱞᱟᱹᱭ ᱨᱮᱱᱟᱜ ᱛᱟᱦᱮᱱᱟ, ᱵᱷᱤᱰᱤᱭᱳ ᱨᱮᱧ ᱞᱟᱹᱭ ᱞᱮᱜᱼᱟ ᱡᱮ ᱟᱵᱚ ᱡᱟᱦᱟᱸ, ᱩᱱᱠᱩ ᱡᱟᱦᱟᱸᱭ ᱥᱟᱵ ᱱᱟᱢ ᱠᱟᱱᱟ ᱠᱚ ᱥᱮ ᱡᱟᱦᱟᱸᱭ ᱪᱮᱫᱠᱟ ᱠᱟᱱᱟ ᱠᱚ ᱥᱮ ᱡᱟᱦᱟᱸᱭ ᱪᱮᱫ ᱠᱟᱹᱢᱤ, ᱵᱟᱹᱲᱤᱡᱟᱜ ᱠᱟᱹᱢᱤ ᱫᱟᱠᱚ, ᱥᱟᱵ ᱱᱟᱢ ᱠᱟᱱᱟ ᱠᱚ, ᱱᱩᱠᱩ ᱥᱟᱵ ᱠᱟᱛᱮᱫ ᱟᱵᱚ ᱱᱤᱡᱮᱫᱮᱨ ᱢᱚᱫᱽᱫᱷᱮ ᱫᱩᱲᱩᱵ ᱠᱟᱛᱮᱫ ᱥᱮ ᱟᱵᱚ ᱢᱟᱹᱡᱷᱤ ᱯᱟᱨᱜᱟᱱᱟ ᱡᱟᱦᱟᱸ ᱛᱤᱱᱟᱹᱜ ᱜᱮ ᱢᱚᱦᱚᱞ ᱢᱮᱱᱟᱜᱼᱟ, ᱡᱟᱦᱟᱸᱭ ᱟᱹᱛᱩ ᱦᱚᱲ, ᱢᱟᱹᱡᱷᱤ ᱦᱚᱲ ᱦᱮᱱᱟᱜ ᱠᱚᱣᱟ, ᱱᱩᱠᱩ ᱢᱟᱹᱡᱷᱤ ᱟᱛᱮ ᱫᱩᱲᱩᱵ ᱠᱟᱛᱮᱫ ᱚᱱᱟ ᱫᱚ ᱯᱷᱟᱭᱥᱟᱞᱟ ᱜᱮ ᱵᱷᱟᱹᱜᱤᱭᱟ᱾ ᱚᱱᱮ ᱚᱱᱟᱜᱮ ᱤᱧ ᱞᱟᱹᱭ ᱦᱚᱪᱚ ᱞᱮᱭᱟ᱾ ᱛᱚ ᱟᱢ ᱵᱩᱡᱽ ᱫᱟᱲᱮ ᱠᱟᱫᱟᱢ ᱤᱧ ᱚᱠᱟ ᱠᱟᱛᱷᱟᱧ ᱞᱟᱹᱭ ᱦᱚᱪᱚ ᱞᱮᱭᱟ᱾ ᱤᱧᱟᱹᱜ ᱢᱮᱱ ᱫᱚ ᱦᱩᱭᱩᱜ ᱠᱟᱱᱟ ᱤᱱᱟᱹᱜᱮ ᱡᱮ ᱟᱵᱚ ᱱᱤᱡᱮᱫᱮᱨ ᱢᱚᱫᱽᱫᱷᱮ ᱫᱩᱲᱩᱵ ᱠᱟᱛᱮ ᱢᱟᱹᱡᱷᱤ ᱯᱟᱨᱜᱟᱱᱟ ᱢᱚᱦᱚᱞ ᱠᱚ ᱢᱮᱱᱟᱜᱼᱟ, ᱟᱵᱚ ᱡᱮᱦᱮᱛᱩ ᱟᱵᱚ ᱟᱹᱛᱩ ᱠᱚᱨᱮ ᱛᱟᱦᱮᱱᱟ ᱵᱚ, ᱛᱚ ᱢᱟᱹᱡᱷᱤ ᱠᱚ ᱢᱮᱱᱟᱜ ᱠᱚᱣᱟ, ᱛᱚ ᱢᱟᱹᱡᱷᱤ ᱠᱚ ᱫᱩᱲᱩᱵ ᱠᱟᱛᱮ ᱟᱵᱚ ᱱᱚᱣᱟ ᱥᱚᱢᱚᱥᱥᱟ ᱨᱮᱱᱟᱜ ᱥᱚᱢᱟᱫᱷᱟᱱ ᱫᱚ ᱠᱚᱨᱟᱣ ᱜᱟᱱᱚᱜᱼᱟ᱾ ᱛᱚ ᱚᱱᱟᱜᱮ ᱥᱟᱵ ᱱᱟᱢ ᱠᱟᱱᱟ ᱢᱮᱱᱛᱮ ᱢᱤᱫᱴᱤᱡ ᱵᱷᱤᱰᱤᱭᱳ ᱛᱮᱭᱟᱨ ᱠᱟᱛᱮ ᱵᱷᱟᱭᱨᱟᱞ ᱟᱢ, ᱚᱱᱟ ᱫᱚ ᱢᱤᱫᱴᱮᱱ ᱵᱟᱹᱲᱤᱡᱟᱜ ᱠᱟᱱᱟ᱾ ᱤᱧ ᱚᱱᱟᱜᱤᱧ ᱞᱟᱹᱭ ᱮᱫᱟ᱾ ᱛᱚ ᱜᱟᱛᱮ ᱠᱚ, ᱤᱧ ᱟᱥᱟᱭ ᱫᱟᱹᱧ ᱱᱤᱛᱚᱜ ᱫᱷᱟᱹᱵᱤᱡ ᱱᱤᱭᱟᱹ ᱵᱷᱤᱰᱤᱭᱳ ᱧᱮᱞ ᱠᱟᱫᱟ ᱯᱮ, ᱱᱤᱛᱚᱜ ᱫᱷᱟᱹᱵᱤᱡ ᱡᱩᱫᱤ ᱱᱤᱭᱟᱹ ᱵᱷᱤᱰᱤᱭᱳ ᱧᱮᱞ ᱟᱠᱟᱫ ᱛᱟᱦᱮᱱᱟ ᱯᱮ, ᱟᱥᱟᱭ ᱫᱟᱹᱧ ᱟᱯᱮ ᱢᱤᱫᱴᱤᱝ ᱞᱟᱭᱤᱠ ᱠᱟᱜ ᱛᱟᱦᱮᱱᱟ ᱯᱮ, ᱥᱚᱨᱤ, ᱞᱟᱭᱤᱠ ᱠᱟᱜ ᱛᱟᱦᱮᱱᱟ ᱯᱮ, ᱟᱨ ᱪᱮᱱᱮᱞ ᱨᱮ ᱡᱩᱫᱤ ᱱᱟᱣᱟ ᱜᱮ ᱦᱮᱡ ᱟᱠᱟᱱᱟ ᱯᱮ, ᱥᱟᱵᱥᱠᱨᱟᱭᱤᱵ ᱠᱟᱛᱮ ᱵᱮᱞ ᱜᱷᱚᱱᱴᱤ ᱫᱚ ᱵᱟᱝ ᱯᱮ ᱚᱛᱟ ᱫᱚ ᱵᱟᱝ ᱯᱮ ᱦᱤᱲᱤᱧᱟ᱾ ᱛᱚ ᱱᱚᱣᱟ ᱱᱮᱠᱥᱴ ᱵᱷᱤᱰᱤᱭᱳ ᱨᱮ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵ ᱜᱟᱛᱮ᱾